ᱡᱚᱦᱟᱨ᱾ ᱡᱚᱛᱚ ᱠᱚᱜᱮ ᱡᱚᱦᱟᱨ᱾ ᱪᱮᱫ ᱞᱮᱠᱟ ᱢᱮᱱᱟᱜ ᱯᱮᱭᱟ? ᱟᱥᱟᱜ ᱠᱟᱹᱱᱟᱹᱧ ᱡᱚᱛᱚ ᱦᱚᱲ ᱜᱮ ᱢᱚᱡᱽ ᱜᱮ ᱢᱮᱱᱟᱜ ᱯᱮᱭᱟ᱾ ᱛᱤᱦᱤᱧ ᱫᱚ ᱱᱤᱭᱟᱹ ᱚᱰᱤᱭᱳᱧ ᱵᱮᱱᱟᱣ ᱮᱫᱟ ᱦᱩᱫᱤᱥ ᱨᱮᱭᱟᱜ ᱤᱭᱟᱹᱛᱮ᱾ ᱱᱤᱭᱟᱹ ᱫᱚ ᱢᱤᱫᱴᱮᱱ ᱜᱚᱞᱯᱷᱚ ᱫᱤᱭᱮᱧ ᱟᱸᱡᱚᱢ ᱟᱯᱮ ᱠᱟᱱᱟ, ᱜᱚᱞᱯᱷᱚᱧ ᱟᱸᱡᱚᱢ ᱟᱯᱮ ᱠᱟᱱᱟ᱾ ᱢᱤᱫᱴᱮᱡ ᱟᱛᱳ ᱨᱮ ᱢᱤᱫᱴᱮᱡ ᱦᱟᱲᱟᱢᱮ ᱛᱟᱦᱮᱸ ᱠᱟᱱᱟ᱾ ᱟᱹᱰᱤ ᱦᱟᱲᱟᱢᱮ ᱛᱟᱦᱮᱸ ᱠᱟᱱᱟ᱾ ᱩᱱᱤ ᱨᱮᱱ ᱯᱩᱱᱭᱟ ᱠᱚᱲᱟ ᱠᱚ ᱛᱟᱦᱮᱸ ᱠᱟᱱᱟ᱾ ᱩᱱᱤ ᱫᱚ ᱟᱹᱰᱤ ᱟᱸᱴᱮ ᱨᱩᱣᱟᱹᱜ ᱠᱟᱱ ᱛᱟᱦᱮᱸ ᱠᱟᱱᱟ᱾ ᱨᱩᱣᱟᱹᱜ ᱠᱟᱱ ᱛᱟᱦᱮᱱᱟᱭ ᱟᱨ ᱟᱡ ᱨᱮᱱ ᱠᱚᱲᱟ ᱠᱚᱫᱚ ᱵᱟᱨᱦᱮ ᱨᱮ ᱪᱟᱹᱠᱨᱤ ᱠᱟᱱ ᱛᱟᱦᱮᱱᱟᱠᱚ᱾ ᱵᱟᱨᱦᱮ ᱨᱮᱠᱚ ᱪᱟᱹᱠᱨᱤᱭᱮᱫ ᱠᱟᱱ ᱛᱟᱦᱮᱱᱟ ᱡᱚᱛᱚ ᱵᱚᱭᱦᱟ, ᱡᱚᱛᱚ ᱠᱚᱲᱟ᱾ ᱟᱫᱚ ᱩᱱᱤ ᱫᱚ ᱢᱤᱫ ᱫᱤᱱᱮ ᱯᱷᱟᱭᱥᱟᱞᱟ ᱠᱮᱫᱟ ᱡᱮ ᱡᱚᱛᱚ ᱦᱚᱲ ᱢᱤᱫ ᱫᱤᱱ ᱦᱚᱦᱚᱣᱟᱫ ᱠᱚᱣᱟᱭ ᱚᱲᱟᱜ ᱨᱮ᱾ ᱟᱨ ᱩᱱᱤ ᱦᱚᱦᱚᱣᱟᱫ ᱠᱚᱣᱟᱭ, ᱩᱱᱠᱩ ᱠᱚ ᱦᱤᱡᱩᱜ ᱛᱮᱜᱮ ᱵᱟᱨ ᱯᱮ ᱫᱤᱱ ᱞᱟᱜᱟᱣᱱᱟ᱾ ᱤᱱᱟᱹᱛᱮ ᱩᱱᱤᱭᱟᱜ ᱨᱩᱣᱟᱹ ᱫᱚ ᱟᱨᱦᱚᱸ ᱰᱷᱮᱨ ᱪᱟᱞᱟᱣᱮᱱ ᱛᱟᱭᱟ᱾ ᱛᱟᱭᱚᱢ ᱛᱮᱠᱚ ᱩᱱᱠᱩ ᱵᱚᱭᱦᱟ, ᱯᱩᱱ ᱵᱚᱭᱦᱟ ᱠᱚ ᱦᱮᱡ ᱮᱱᱟ᱾ ᱟᱨ ᱟᱡ ᱵᱟᱵᱟ ᱴᱷᱮᱡ ᱠᱚ ᱦᱮᱡ ᱮᱱ ᱠᱷᱟᱡ, ᱩᱱᱤ ᱫᱚ ᱮᱢᱚᱱ ᱟᱨᱦᱚᱸ ᱨᱩᱣᱟᱹ ᱰᱷᱮᱨ ᱮᱱ ᱛᱟᱭᱟ ᱡᱮ ᱩᱱᱤ ᱛᱟᱭᱚᱢ ᱛᱮ ᱨᱚᱲ ᱦᱚᱸ ᱵᱟᱭ ᱨᱚᱲ ᱫᱟᱲᱮᱭᱟᱜ ᱠᱟᱱ ᱛᱟᱦᱮᱸ ᱠᱟᱱᱟ᱾ ᱛᱚ ᱩᱱᱤ ᱫᱚ ᱤᱥᱟᱹᱨᱟ ᱛᱮ ᱢᱮᱛᱟᱜ ᱠᱚᱣᱟ, ᱢᱤᱫᱴᱮᱡ ᱠᱷᱟᱛᱟ ᱟᱨ ᱢᱤᱫᱴᱮᱡ ᱠᱚᱞᱚᱢ ᱠᱚ ᱟᱹᱜᱩᱣᱟᱭ ᱢᱟ᱾ ᱟᱨ ᱩᱱᱤ ᱜᱮᱠᱚ ᱟᱹᱜᱩ ᱟᱫᱮᱭᱟ ᱠᱷᱟᱛᱟ ᱟᱨ ᱠᱚᱞᱚᱢ᱾ ᱟᱨ ᱩᱱᱤ ᱫᱚ ᱚᱱᱟᱨᱮ ᱢᱤᱫᱴᱮᱡ ᱪᱮᱫ ᱠᱟᱛᱷᱟ ᱪᱚ ᱚᱞᱮ ᱢᱮᱱᱮᱫ ᱠᱟᱱ ᱛᱟᱦᱮᱸ ᱠᱟᱱᱟ, ᱠᱤᱱᱛᱩ ᱩᱱᱤ ᱫᱚ ᱚᱞ ᱚᱞ ᱛᱮ ᱠᱷᱟᱹᱞᱤ ᱢᱤᱫᱴᱮᱡ ᱥᱚᱵᱫᱚ ᱜᱮ ᱚᱞ ᱠᱮᱫᱟ ᱟᱨ ᱩᱱᱤ ᱫᱚ ᱥᱟᱦᱮᱫ ᱦᱚᱸ ᱵᱚᱱᱫᱚᱭᱮᱱ ᱛᱟᱭᱟ, ᱜᱚᱡ ᱮᱱᱟᱭ ᱩᱱᱤ ᱫᱚ᱾ ᱟᱫᱚ ᱛᱟᱭᱚᱢ ᱛᱮ ᱩᱱᱠᱩ ᱠᱚ ᱧᱮᱞ ᱠᱮᱫᱟ, ᱚᱱᱟᱨᱮ ᱩᱱᱤ ᱟᱡ ᱵᱟᱵᱟᱭ ᱚᱞ ᱠᱟᱫᱟ, ᱚᱞ ᱠᱮᱫᱟ, ᱠᱷᱟᱹᱞᱤ ᱚᱞ ᱠᱟᱫᱟᱭ ᱠᱷᱟᱹᱞᱤ ᱩᱞ, ᱩᱞᱮ ᱚᱞ ᱠᱟᱫᱟ᱾ ᱟᱨ ᱚᱱᱟ ᱛᱟᱭᱚᱢ ᱟᱨ ᱪᱮᱫ ᱦᱚᱸ ᱵᱟᱭ ᱚᱞ ᱫᱟᱲᱮᱭᱟᱫᱟ᱾ ᱛᱟᱭᱚᱢ ᱛᱮ ᱩᱱᱠᱩ ᱫᱚᱠᱚ ᱢᱮᱱᱫᱟ, ᱩᱱᱠᱩ ᱠᱚ ᱦᱩᱫᱤᱥ ᱠᱮᱫᱟ ᱡᱮ ᱟᱡ ᱵᱟᱵᱟ ᱫᱚ ᱩᱞ ᱡᱚᱢᱮ ᱢᱮᱱᱮᱫ ᱠᱟᱱ ᱛᱟᱦᱮᱸ ᱠᱟᱱᱟ᱾ ᱵᱚᱞᱮ ᱢᱩᱪᱟᱹᱫ ᱨᱮ ᱩᱱᱤ ᱫᱚ ᱩᱞ ᱡᱚᱢᱮ ᱢᱮᱱᱮᱫ ᱠᱟᱱ ᱛᱟᱦᱮᱸ ᱠᱟᱱᱟ᱾ ᱠᱤᱱᱛᱩ ᱩᱱᱤ ᱫᱚ ᱟᱫᱚ ᱜᱚᱡ ᱮᱱᱟᱭ᱾ ᱛᱟᱭᱚᱢ ᱛᱮ ᱩᱱᱤ ᱠᱚ ᱡᱚᱛᱚ ᱠᱚ ᱠᱟᱹᱢᱤ ᱵᱟᱲᱟ ᱠᱮᱫᱟ, ᱡᱟ ᱜᱚᱡ ᱵᱟᱲᱟ ᱠᱟᱛᱮ ᱠᱟᱹᱢᱤ ᱦᱩᱭᱩᱜ, ᱛᱚᱯᱟ ᱟᱨ ᱚᱱᱟ ᱠᱚ ᱥᱟᱱᱟᱢ ᱠᱚ ᱠᱟᱹᱢᱤ ᱠᱮᱫᱟ᱾ ᱛᱟᱭᱚᱢ ᱛᱮ ᱩᱱᱠᱩ ᱫᱚᱠᱚ ᱦᱩᱫᱤᱥ ᱠᱮᱫᱟ ᱡᱮ ᱡᱮᱫᱤᱱ ᱵᱷᱟᱸᱰᱟᱱ ᱠᱚ ᱫᱤᱱ ᱠᱮᱫᱟ, ᱩᱱ ᱦᱤᱞᱳᱜ ᱫᱚ ᱩᱱᱠᱩ ᱫᱚ ᱪᱮᱫ ᱠᱚ ᱪᱤᱠᱟᱹ ᱠᱮᱫᱟ, ᱡᱚᱛᱚ ᱵᱚᱭᱦᱟ ᱜᱮ ᱚᱱᱟ ᱵᱷᱟᱸᱰᱟᱱ ᱡᱚᱢ ᱨᱮᱫᱚ ᱩᱱᱠᱩ ᱫᱚ ᱡᱟᱦᱟᱱᱟᱜ ᱫᱚ ᱵᱟᱠᱚ ᱤᱭᱟᱹ ᱞᱮᱫᱟ, ᱮᱠᱫᱚᱢ ᱩᱞ, ᱡᱚᱛᱚ ᱦᱚᱲ ᱩᱞ ᱠᱚ ᱡᱚᱢ ᱦᱚᱪᱚᱭᱮᱫ ᱠᱚᱣᱟ᱾ ᱮᱠᱫᱚᱢ ᱠᱩᱭᱱᱴᱟᱞ ᱠᱩᱭᱱᱴᱟᱞ ᱩᱞ ᱠᱚ ᱦᱟᱛᱟᱣ ᱟᱹᱜᱩ ᱠᱮᱫᱟ ᱟᱨ ᱡᱚᱛᱚ ᱦᱚᱲ ᱩᱞ ᱠᱚ ᱡᱚᱢ ᱦᱚᱪᱚ ᱠᱮᱫ ᱠᱚᱣᱟ᱾ ᱩᱱᱠᱩ ᱠᱚ ᱦᱩᱫᱤᱥ ᱠᱮᱫᱟ ᱡᱮ ᱩᱞ ᱵᱚᱱ ᱡᱚᱢ ᱦᱚᱪᱚ ᱞᱮᱠᱷᱟᱡ ᱟᱵᱚᱨᱮᱱ ᱵᱟᱵᱟᱣᱟᱜ ᱟᱛᱢᱟ ᱥᱟᱱᱛᱤᱭ ᱧᱟᱢᱟ᱾ ᱚᱱᱟ ᱤᱭᱟᱹᱛᱮ ᱩᱱᱠᱩ ᱫᱚ ᱡᱚᱛᱚ ᱦᱚᱲ ᱩᱞ ᱠᱚ ᱡᱚᱢ ᱦᱚᱪᱚ ᱠᱮᱫ ᱠᱚᱣᱟ᱾ ᱛᱟᱭᱚᱢ ᱛᱮ ᱟᱫᱚ ᱛᱷᱚᱲᱟ ᱫᱤᱱ ᱦᱩᱭᱱᱟ, ᱚᱱᱟ ᱠᱚ ᱱᱚᱨᱢᱟᱞ ᱦᱩᱭᱱᱟ᱾ ᱟᱫᱚ ᱛᱟᱭᱚᱢ ᱛᱮ ᱩᱱᱠᱩ ᱡᱚᱛᱚ ᱯᱩᱱ ᱵᱚᱭᱦᱟ ᱠᱚ ᱦᱩᱫᱤᱥ ᱠᱮᱫᱟ, ᱟᱵᱚ ᱢᱟ ᱟᱛᱳ ᱨᱮᱢᱟ ᱵᱟᱵᱚᱱ ᱛᱟᱦᱮᱱ ᱠᱟᱱ, ᱱᱤᱭᱟᱹ ᱡᱟᱭᱜᱟ ᱫᱚᱵᱚᱱ ᱟᱹᱠᱷᱨᱤᱧᱟ᱾ ᱟᱫᱚ ᱩᱱᱠᱩ ᱫᱚ ᱪᱮᱫ ᱠᱚ ᱪᱮᱠᱟ ᱠᱮᱫᱟ, ᱵᱤᱞᱰᱟᱨ ᱠᱚ ᱧᱟᱢ ᱠᱮᱫᱮᱭᱟ ᱟᱨ ᱚᱱᱟ ᱡᱟᱭᱜᱟ ᱠᱚ, ᱚᱸᱰᱮ ᱟᱛᱳ ᱨᱮᱭᱟᱜ ᱡᱟᱭᱜᱟ ᱥᱟᱱᱟᱢ ᱠᱚ ᱟᱹᱠᱷᱨᱤᱧ ᱪᱟᱵᱟ ᱠᱮᱫᱟ᱾ ᱟᱨ ᱠᱚ ᱪᱟᱞᱟᱣᱱᱟ ᱟᱠᱚᱣᱟᱜ ᱡᱟᱭᱜᱟ, ᱠᱟᱹᱢᱤ ᱡᱟᱭᱜᱟ, ᱡᱮᱴᱟ ᱢᱚᱛᱞᱚᱵ ᱩᱱᱠᱩ ᱡᱟᱦᱟᱸ ᱡᱟᱦᱟᱸ ᱠᱚ ᱠᱟᱹᱢᱤᱭᱮᱫ ᱠᱟᱱ ᱛᱟᱦᱮᱸᱫ, ᱚᱱᱟ ᱡᱟᱭᱜᱟ ᱠᱚ ᱪᱟᱞᱟᱣᱱᱟ᱾ ᱛᱟᱭᱚᱢ ᱛᱮ ᱩᱱᱤ ᱵᱤᱞᱰᱟᱨ ᱫᱚ ᱩᱱᱤ ᱪᱮᱫ ᱮ ᱦᱩᱫᱤᱥ ᱠᱮᱫᱟ, ᱱᱚᱰᱮ ᱢᱤᱫᱴᱮᱡ ᱵᱤᱞᱰᱤᱝ ᱤᱧ ᱵᱮᱱᱟᱣᱟ᱾ ᱟᱫᱚ ᱚᱱᱟ ᱵᱤᱞᱰᱤᱝ ᱵᱮᱱᱟᱣ ᱞᱟᱹᱜᱤᱫ ᱩᱱᱤ ᱫᱚ ᱚᱱᱟ ᱫᱟᱨᱮ ᱠᱚᱭ ᱤᱭᱟᱹ ᱠᱮᱫᱟ, ᱢᱟᱜ ᱦᱚᱪᱚᱭᱮᱫ ᱠᱚᱣᱟᱭ, ᱥᱟᱱᱟᱢ ᱠᱚᱭ ᱤᱭᱟᱹ ᱠᱮᱫᱟ᱾ ᱞᱟᱥᱴ ᱨᱮᱫᱚ ᱚᱱᱟ ᱩᱞ ᱫᱟᱨᱮ ᱠᱚ ᱢᱟᱜ ᱠᱮᱫᱟ᱾ ᱩᱞ ᱫᱟᱨᱮ ᱠᱚ ᱢᱟᱜ ᱮᱫ ᱠᱟᱱ ᱠᱷᱟᱡ ᱫᱚᱠᱚ, ᱚᱱᱟ ᱞᱟᱛᱟᱨ ᱨᱮᱠᱚ ᱧᱮᱞ ᱮᱫᱟ ᱮᱠᱟᱞᱛᱮ ᱟᱹᱰᱤ ᱢᱟᱨᱟᱝ ᱥᱤᱱᱫᱩᱠ ᱢᱮᱱᱟᱜ ᱠᱟᱫᱟ, ᱥᱤᱱᱫᱩᱠ᱾ ᱚᱱᱟᱨᱮ ᱵᱟᱠᱥᱚ ᱨᱮ ᱧᱮᱞ ᱠᱮᱫᱟᱭ ᱩᱱᱤ ᱵᱤᱞᱰᱟᱨ, ᱚᱪᱚᱜ ᱠᱮᱫᱟᱭ, ᱡᱷᱤᱡ ᱠᱮᱫᱟᱭ, ᱧᱮᱞ ᱠᱮᱫᱟᱭ, ᱧᱮᱞ ᱠᱮᱫᱟᱭ ᱠᱳᱴᱤ ᱠᱳᱴᱤ ᱴᱟᱠᱟ ᱨᱮᱭᱟᱜ ᱥᱚᱱᱟ ᱢᱮᱱᱟᱜ ᱠᱟᱫᱟ ᱚᱱᱟ ᱵᱟᱠᱥᱚ ᱵᱷᱤᱛᱨᱤ ᱨᱮ᱾ ᱟᱫᱚ ᱩᱱᱤ ᱫᱚ ᱤᱭᱟᱹ ᱠᱮᱫᱟ, ᱛᱟᱭᱚᱢ ᱛᱮ ᱩᱱᱠᱩ ᱯᱩᱱ ᱵᱚᱭᱦᱟ ᱠᱚ ᱟᱸᱡᱚᱢ ᱧᱟᱢ ᱠᱮᱫᱟ ᱡᱮ ᱟᱨᱮ ᱚᱸᱰᱮ ᱛᱚ ᱟᱭᱢᱟ ᱥᱤᱱᱫᱩᱠ ᱛᱟᱦᱮᱸ ᱠᱟᱱᱟ, ᱥᱚᱱᱟ ᱛᱟᱦᱮᱸ ᱠᱟᱱᱟ᱾ ᱟᱫᱚ ᱩᱱᱠᱩ ᱫᱚ ᱠᱳᱨᱴ ᱨᱮᱠᱚ ᱪᱟᱞᱟᱣ ᱮᱱᱟ᱾ ᱠᱳᱨᱴ ᱨᱮ ᱯᱷᱟᱭᱥᱟᱞᱟ ᱦᱩᱭᱱᱟ ᱡᱮ ᱚᱱᱟ ᱫᱚ ᱡᱤᱛᱟᱹᱣ ᱮᱱᱟᱭ, ᱩᱱᱤ ᱵᱤᱞᱰᱟᱨ ᱜᱮ ᱡᱤᱛᱟᱹᱣ ᱮᱱᱟ, ᱱᱩᱠᱩ ᱫᱚ ᱵᱟᱠᱚ ᱫᱟᱲᱮ ᱞᱮᱱᱟ᱾ ᱟᱫᱚ ᱱᱤᱭᱟᱹ ᱠᱟᱛᱷᱟ ᱨᱮᱫᱚᱧ ᱵᱩᱡᱷᱟᱹᱣ ᱦᱚᱪᱚᱭᱮᱫ ᱯᱮᱭᱟ, ᱟᱯᱮ ᱫᱚ ᱟᱯᱮᱭᱟᱜ ᱵᱷᱤᱛᱨᱤ ᱨᱮᱭᱟᱜ ᱤᱭᱟᱹ ᱯᱮ, ᱵᱩᱡᱷᱟᱹᱣ ᱯᱮ, ᱵᱟᱥ᱾